ᱡᱚᱦᱟᱨ ᱜᱮ ᱜᱟᱛᱮ ᱠᱚ, ᱛᱮᱦᱮᱧ ᱤᱧ ᱱᱚᱜᱼᱚᱭ ᱱᱚᱰᱮᱧ ᱫᱩᱲᱩᱵ ᱟᱠᱟᱱᱟ᱾ ᱟᱨ ᱮᱭᱥᱮ ᱫᱚ ᱠᱷᱟᱹᱞᱤ ᱵᱟᱹᱧ ᱫᱩᱲᱩᱵ ᱟᱠᱟᱱᱟ, ᱱᱚᱰᱮ ᱫᱚ ᱪᱟᱣᱞᱮ ᱠᱚ ᱛᱟᱥᱮ ᱟᱠᱟᱫ ᱛᱟᱞᱮᱭᱟ, ᱟᱫᱚ ᱪᱟᱣᱞᱮ ᱠᱚ ᱦᱚᱦᱚ ᱦᱚᱪᱚ ᱟᱠᱟᱫᱤᱧᱟ᱾ ᱟᱫᱚ ᱱᱚᱣᱟ ᱪᱟᱣᱞᱮ ᱦᱚᱸᱧ ᱩᱫᱩᱜ ᱟᱯᱮᱭᱟᱹᱧ, ᱪᱟᱣᱞᱮ ᱛᱟᱥᱮ ᱦᱩᱭ ᱟᱠᱟᱱᱟ, ᱪᱟᱣᱞᱮ ᱠᱚ ᱩᱛᱤ ᱟᱠᱟᱫᱼᱟ᱾ ᱟᱨ ᱫᱟᱠᱟ ᱦᱚᱸ ᱨᱮᱸᱜᱮᱡ ᱤᱫᱤᱧ ᱠᱟᱱᱟ, ᱵᱟᱠᱚ ᱵᱚᱫᱚᱞ ᱠᱟᱹᱧ ᱠᱟᱱᱟ, ᱪᱮᱫ ᱤᱧ ᱢᱮᱱᱟ, ᱫᱩᱲᱩᱵ ᱟᱠᱟᱱ ᱜᱤᱭᱟᱹᱧ᱾ ᱟᱭᱳ ᱦᱚᱲᱟᱜ ᱠᱟᱛᱷᱟ ᱟᱸᱡᱚᱢ ᱦᱩᱭᱩᱜ ᱠᱟᱱᱟ᱾ ᱪᱚᱞᱮ, ᱪᱟᱣᱞᱮ ᱢᱤᱫ ᱫᱷᱟᱣ ᱤᱧ ᱩᱫᱩᱜ ᱟᱯᱮ ᱞᱟᱹᱜᱤᱫ, ᱛᱤᱱᱟᱹᱜ ᱜᱟᱱ ᱪᱟᱣᱞᱮᱧ ᱛᱟᱥᱮ ᱠᱟᱛᱮᱧ ᱦᱚᱨᱦᱚ ᱟᱠᱟᱫᱼᱟ᱾ ᱟᱪᱪᱷᱟ, ᱚᱱᱟ ᱢᱤᱫ ᱫᱷᱟᱣ ᱤᱧ ᱩᱫᱩᱜ ᱟᱯᱮ ᱞᱟᱹᱜᱤᱫ ᱪᱟᱣᱞᱮ᱾ ᱪᱟᱣᱞᱮ ᱯᱮ ᱧᱮᱞ ᱫᱟᱲᱮᱭᱟᱜ ᱠᱟᱱ ᱜᱮᱭᱟ, ᱪᱟᱣᱞᱮ ᱩᱫᱩᱜ ᱟᱯᱮ ᱞᱟᱹᱜᱤᱫ᱾ ᱱᱚᱜᱼᱚ ᱱᱚᱸᱰᱮ ᱯᱮ ᱧᱮᱞ ᱫᱟᱲᱮᱭᱟᱜ ᱠᱟᱱ ᱜᱮᱭᱟ ᱪᱟᱣᱞᱮ᱾ ᱱᱚᱜᱼᱚ ᱱᱚᱣᱟ ᱪᱟᱣᱞᱮ ᱛᱟᱥᱮ ᱦᱩᱭ ᱠᱟᱱᱟ, ᱱᱚᱜᱼᱚ ᱱᱚᱣᱟ, ᱱᱚᱜᱼᱚᱭ ᱯᱮ ᱧᱮᱞᱮᱫ ᱠᱟᱱ ᱜᱮᱭᱟ᱾ ᱱᱚᱣᱟ ᱢᱤᱫᱴᱮᱡ ᱯᱟᱹᱴᱭᱟᱹ ᱨᱮ, ᱟᱨ ᱱᱚᱜᱼᱚ ᱱᱚᱝᱠᱟ ᱪᱟᱣᱞᱮ ᱛᱟᱥᱮ ᱦᱩᱭ ᱠᱟᱱᱟ᱾ ᱟᱭᱢᱟ ᱰᱷᱮᱨ ᱜᱮ ᱪᱟᱣᱞᱮ ᱛᱟᱥᱮ ᱠᱟᱱᱟ᱾ ᱞᱟᱦᱟ ᱨᱮᱦᱚᱸ ᱫᱤᱱ ᱠᱟᱞᱚᱢ ᱦᱚᱸ ᱚᱱᱠᱟ ᱜᱮ ᱪᱟᱣᱞᱮ ᱟᱹᱰᱤ ᱰᱷᱮᱨ ᱪᱟᱣᱞᱮ ᱚᱱᱠᱟ ᱜᱮ ᱵᱟᱹᱲᱤᱡ ᱮᱱᱟ᱾ ᱵᱟᱹᱲᱤᱡ ᱢᱚᱛᱞᱚᱵ ᱦᱩᱛᱤ ᱠᱚ ᱡᱚᱢ ᱠᱮᱫ ᱠᱷᱟᱡ ᱚᱱᱟ ᱫᱚ ᱥᱮᱭᱟ ᱦᱚᱸ ᱥᱮᱭᱟᱭᱮᱱᱟ᱾ ᱟᱫᱚ ᱛᱤᱦᱤᱧ ᱪᱟᱣᱞᱮ ᱞᱤᱧ ᱩᱰᱩᱠ ᱟᱠᱟᱫᱟ᱾ ᱟᱫᱚ ᱤᱧ ᱫᱚᱠᱚ ᱦᱚᱨᱦᱚ ᱦᱚᱪᱚ ᱟᱠᱟᱫᱤᱧᱟ ᱱᱚᱣᱟ ᱪᱟᱣᱞᱮ᱾ ᱟᱫᱚ ᱛᱤᱱ ᱜᱷᱟᱹᱲᱤᱡ ᱠᱚ ᱦᱚᱨᱦᱚ ᱦᱚᱪᱚᱧᱟ, ᱛᱤᱱ ᱜᱷᱟᱹᱲᱤᱡ ᱦᱩᱛᱤ ᱵᱟᱠᱚ ᱜᱚᱡ ᱪᱟᱵᱟᱜᱼᱟ ᱥᱮ, ᱩᱱ ᱜᱷᱟᱹᱲᱤᱡ ᱚᱸᱰᱮ ᱠᱚ ᱫᱩᱲᱩᱵ ᱦᱚᱪᱚᱧᱟ ᱥᱤᱛᱩᱝ ᱨᱮᱜᱮ᱾ ᱥᱤᱛᱩᱝ ᱨᱮᱫᱚ ᱵᱟᱹᱧ ᱫᱩᱲᱩᱵ ᱠᱟᱱᱟ, ᱩᱢᱩᱞ ᱨᱮᱜᱮ᱾ ᱟᱨ ᱛᱷᱚᱲᱟ ᱟᱥᱠᱮᱛ ᱧᱚᱜ ᱜᱤᱧ ᱟᱹᱭᱠᱟᱹᱣ ᱮᱫᱟ ᱱᱚᱣᱟ ᱪᱟᱣᱞᱮ ᱦᱚᱨᱦᱚ ᱦᱚᱸ᱾ ᱟᱨ ᱫᱟᱠᱟ ᱠᱚ ᱨᱮᱸᱜᱮᱡ ᱤᱫᱤᱧ ᱠᱟᱱᱟ, ᱵᱟᱠᱚ ᱵᱚᱫᱚᱞ ᱠᱟᱹᱧ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱟᱣᱞᱮ ᱛᱟᱥᱮ ᱟᱠᱟᱱᱟ᱾ ᱱᱚᱣᱟ ᱠᱚᱨᱮ ᱫᱚ ᱮᱠᱮᱱ ᱜᱮ ᱪᱟᱣᱞᱮ ᱠᱟᱱᱟ᱾ ᱱᱤᱛᱚᱜ ᱫᱚ ᱪᱟᱣᱞᱮᱧ ᱛᱟᱥᱮ ᱩᱞᱴᱟᱹᱣ ᱛᱟᱵᱚᱱᱟ, ᱪᱮᱫᱟᱜ ᱮᱱᱛᱮᱫ ᱛᱟᱥᱮ ᱦᱚᱴᱚ ᱠᱟᱫᱟ ᱠᱚ ᱟᱨ ᱱᱤᱛ ᱦᱚᱸ ᱵᱟᱠᱚ ᱩᱞᱴᱟᱹᱣ, ᱵᱟᱹᱧ ᱛᱟᱥᱮ ᱟᱠᱟᱫᱟ ᱥᱮ ᱵᱟᱠᱚ ᱦᱤᱡᱩᱜ ᱠᱟᱱᱟ, ᱵᱟᱠᱚ ᱵᱚᱫᱚᱞ ᱠᱟᱹᱧ ᱠᱟᱱᱟ᱾ ᱚᱱᱟ ᱤᱭᱟᱹᱛᱮ ᱠᱷᱟᱡ ᱫᱚ ᱪᱟᱣᱞᱮ ᱨᱮᱱ ᱦᱩᱛᱤ ᱦᱚᱸ ᱵᱟᱠᱚ ᱜᱚᱡᱚᱜᱼᱟ᱾ ᱟᱫᱚ ᱛᱚᱵᱮᱧ ᱪᱟᱣᱞᱮ ᱱᱤᱛᱚᱜ ᱫᱚᱧ ᱛᱟᱥᱮ ᱩᱞᱴᱟᱹᱣ ᱛᱟᱵᱚᱱ ᱞᱟᱹᱜᱤᱫ᱾ ᱟᱨ ᱢᱚᱡᱽ ᱜᱮ ᱵᱟᱝ ᱟᱹᱭᱠᱟᱹᱜ ᱠᱟᱱᱟ, ᱫᱩᱲᱩᱵ ᱞᱟᱸᱜᱟ ᱪᱟᱵᱟᱭᱮᱱᱟ, ᱰᱟᱹᱵᱽᱨᱟᱹ ᱦᱚᱸ ᱵᱟᱹᱧ ᱰᱟᱹᱵᱽᱨᱟᱹᱣ ᱠᱟᱱᱟ, ᱰᱟᱹᱵᱽᱨᱟᱹᱜ ᱥᱟᱱᱟᱭᱮᱫᱤᱧ ᱠᱟᱱᱟ, ᱥᱤᱛᱩᱝ ᱠᱟᱱᱟ᱾ ᱵᱟᱯᱮ ᱧᱮᱞ ᱮᱫᱟ, ᱥᱩᱭᱮᱴᱟᱨ ᱠᱚᱧ ᱦᱚᱨᱚᱜ ᱠᱟᱫᱟ ᱱᱤᱛᱚᱜ ᱦᱚᱸ᱾ ᱛᱚ ᱜᱟᱛᱮ ᱠᱚᱧ ᱢᱮᱛᱟᱫ ᱯᱮ ᱛᱟᱦᱮᱸᱫ ᱪᱟᱣᱞᱮᱧ ᱛᱟᱥᱮᱭᱟᱜ ᱞᱟᱹᱜᱤᱫ, ᱛᱟᱥᱮ ᱩᱞᱴᱟᱹᱣ ᱞᱟᱹᱜᱤᱫ᱾ ᱟᱫᱚ ᱤᱱᱟᱹᱜ ᱛᱮᱜᱮ ᱠᱚ ᱦᱮᱡ ᱮᱱᱟ, ᱢᱟᱱᱮ ᱛᱟᱥᱮ ᱦᱚᱴᱚ ᱠᱟᱫᱤᱧ ᱛᱟᱦᱮᱸᱫ ᱠᱚ᱾ ᱟᱫᱚ ᱱᱤᱛᱚᱜ ᱫᱚᱠᱚ ᱦᱮᱡ ᱮᱱᱟ᱾ ᱟᱫᱚ ᱱᱤᱛᱚᱜ ᱫᱚ ᱤᱧ ᱫᱚ ᱵᱟᱹᱧ ᱛᱟᱥᱮᱭᱟ, ᱩᱱᱠᱩ ᱜᱤᱧ ᱛᱟᱥᱮ ᱦᱚᱪᱚ ᱠᱚᱣᱟ᱾ ᱟᱫᱚ ᱪᱚᱞᱚ ᱦᱟᱱᱮ ᱵᱚᱱ ᱧᱮᱞ ᱠᱟᱜ ᱞᱮᱜᱮ, ᱠᱚᱴᱟ ᱩᱞᱴᱟᱹᱣ ᱫᱟᱭ, ᱛᱟᱥᱮᱭᱮᱫ ᱠᱟᱱ ᱛᱟᱹᱞᱤᱧᱟᱭ᱾ ᱚᱱᱟᱛᱮ ᱧᱮᱞ ᱫᱟᱲᱮᱭᱟᱭ ᱠᱟᱱᱟ᱾ ᱚᱸᱰᱮ ᱞᱮᱠᱟᱭ ᱛᱟᱥᱮᱭᱮᱫ ᱠᱟᱱᱟ ᱪᱟᱣᱞᱮ᱾ ᱧᱮᱞ ᱠᱟᱱᱟ ᱯᱮ᱾ ᱚᱱᱟᱞᱤᱧ ᱛᱟᱥᱮ ᱠᱮᱫᱟᱭ, ᱥᱟᱹᱛ ᱠᱮᱫᱟᱭ᱾